ᱡᱩᱦᱟ ᱪᱟᱯᱩ ᱠᱟᱛᱮ ᱵᱟᱹᱵᱩᱢ ᱫᱩᱲᱩᱵ ᱮᱱᱟ ᱨᱮ, ᱡᱩᱦᱟ ᱪᱟᱯᱩ ᱠᱟᱛᱮ ᱵᱟᱹᱵᱩᱢ ᱫᱩᱲᱩᱵ ᱮᱱᱟ ᱨᱮ, ᱦᱟᱹᱱᱤ ᱛᱚᱨᱟ ᱛᱤᱨᱢᱩᱴᱤ ᱛᱤᱨᱟᱹᱢ ᱪᱮᱬᱮ ᱩᱰᱟᱹᱣ ᱮᱱᱟ ᱨᱮ, ᱩᱰᱟᱹᱣ ᱮᱱᱟ ᱨᱮ, ᱦᱟᱹᱱᱤ ᱛᱚᱨᱟ ᱛᱤᱨᱢᱩᱴᱤ ᱛᱤᱨᱟᱹᱢ ᱪᱮᱬᱮ ᱩᱰᱟᱹᱣ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ ᱥᱟᱱᱛᱟᱞᱤ ᱞᱟᱭᱤᱵᱷ 24᱾ ᱛᱤᱦᱤᱧ ᱫᱚ ᱟᱨ ᱢᱤᱫᱴᱮᱡ ᱯᱨᱳᱢᱳ ᱵᱷᱤᱰᱤᱭᱳ ᱨᱮᱱᱟᱜ ᱟᱯᱰᱮᱴ ᱤᱧ ᱟᱹᱜᱩ ᱟᱠᱟᱫᱟ, ᱥᱮ ᱴᱤᱥᱟᱨ ᱠᱚ ᱟᱲᱟᱜ ᱞᱮᱫᱟ, ᱥᱮ ᱥᱟᱱᱛᱟᱞᱤ ᱟᱹᱨᱥᱤ ᱤᱭᱩᱴᱩᱵᱽ ᱪᱮᱱᱮᱞ ᱨᱮ ᱟᱯᱠᱟᱢᱤᱝ ᱵᱷᱤᱰᱤᱭᱳ ᱦᱮᱡ ᱥᱮᱴᱮᱨ ᱮᱱᱟ᱾ ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱯᱮ ᱧᱮᱞᱟ, ᱛᱚᱵᱮ ᱟᱹᱱᱤᱡ ᱱᱤᱭᱟᱹ ᱵᱷᱤᱰᱤᱭᱳ ᱨᱮ ᱚᱠᱚᱭ ᱠᱚ ᱠᱟᱹᱢᱤ ᱟᱠᱟᱫᱟ ᱟᱨ ᱚᱠᱚᱭ ᱠᱚ ᱰᱟᱭᱨᱮᱠᱴᱚᱨ ᱪᱮᱫ ᱞᱮᱠᱟ ᱠᱚ ᱠᱟᱹᱢᱤ ᱟᱠᱟᱫᱟ, ᱚᱱᱟ ᱵᱟᱨᱮ ᱛᱮᱵᱚᱱ ᱵᱟᱲᱟᱭᱟ᱾ ᱱᱚᱣᱟ ᱨᱮᱱ ᱮᱠᱴᱚᱨ ᱟᱨ ᱮᱠᱴᱨᱮᱥ ᱠᱚ ᱠᱟᱹᱢᱤ ᱟᱠᱟᱫᱟ ᱯᱚᱝᱠᱚᱡᱽ ᱢᱩᱨᱢᱩ ᱟᱨ ᱨᱚᱵᱤ, ᱟᱨ ᱮᱠᱴᱨᱮᱥ ᱫᱚ ᱦᱩᱭᱩᱜ ᱠᱟᱱᱟ ᱡᱩᱦᱤ ᱡᱮᱱᱤᱥ᱾ ᱟᱨ ᱱᱚᱣᱟ ᱫᱚ ᱟᱹᱰᱤ ᱩᱥᱟᱹᱨᱟ ᱜᱮ ᱥᱟᱱᱛᱟᱞ ᱟᱹᱨᱥᱤ ᱤᱭᱩᱴᱩᱵᱽ ᱪᱮᱱᱮᱞ ᱨᱮᱠᱚ ᱟᱯᱞᱳᱰᱟ ᱦᱟᱸᱜ᱾ ᱱᱚᱣᱟ ᱴᱤᱨᱟᱹᱢ ᱪᱮᱬᱮ ᱨᱮᱱ ᱰᱟᱭᱨᱮᱠᱴᱚᱨ ᱫᱚᱭ ᱦᱩᱭᱩᱜ ᱠᱟᱱᱟ, ᱥᱮ ᱥᱠᱨᱤᱯᱴ ᱮ ᱚᱞ ᱠᱟᱫᱟ ᱚᱡᱤᱛ ᱴᱩᱰᱩ, ᱟᱨ ᱥᱤᱝᱜᱟᱨ ᱫᱚᱭ ᱦᱩᱭᱩᱜ ᱠᱟᱱᱟ ᱨᱟᱡᱩ ᱥᱚᱨᱮᱱ, ᱩᱱᱤᱭ ᱥᱮᱨᱮᱧ ᱠᱟᱫᱟ᱾ ᱟᱨ ᱡᱟᱦᱟᱸᱭ ᱚᱞ ᱫᱚᱭ ᱚᱞ ᱠᱟᱫᱟ ᱫᱟᱭᱟᱵᱚᱛᱤ ᱦᱮᱢᱵᱨᱚᱢ, ᱩᱱᱤᱭ ᱚᱞ ᱠᱟᱫᱟ ᱱᱚᱣᱟ ᱥᱮᱨᱮᱧ ᱫᱚ᱾ ᱟᱨ ᱢᱤᱣᱡᱤᱠ ᱫᱚᱭ ᱮᱢ ᱠᱟᱫᱟ ᱢᱟᱨᱥᱮᱞ ᱴᱩᱰᱩ, ᱥᱚᱱᱛᱳᱥ ᱥᱴᱩᱰᱤᱭᱳ ᱨᱮᱠᱚ ᱮᱢ ᱠᱟᱫᱟ᱾ ᱫᱟᱱᱟᱝ ᱮᱱᱟ ᱨᱮ, ᱫᱟᱱᱟᱝ ᱮᱱᱟ ᱨᱮ, ᱦᱟᱹᱱᱤ ᱛᱚᱨᱟ ᱛᱤᱨᱢᱩᱴᱤ ᱛᱤᱨᱟᱹᱢ ᱪᱮᱬᱮ ᱩᱰᱟᱹᱣ᱾ ᱱᱚᱣᱟ ᱨᱮᱱ ᱰᱨᱳᱱ ᱚᱯᱟᱨᱮᱴᱚᱨ ᱫᱚ ᱦᱩᱭᱩᱜ ᱠᱟᱱᱟ ᱞᱟᱠᱠᱤ ᱥᱚᱱᱛᱳᱥ, ᱟᱨ ᱠᱮᱢᱮᱨᱟᱢᱮᱱ ᱫᱚ ᱦᱩᱭᱩᱜ ᱠᱟᱱᱟ ᱯᱨᱚᱫᱤᱯ ᱢᱩᱨᱢᱩ, ᱟᱨ ᱡᱟᱦᱟᱸᱭ ᱴᱟᱠᱲᱟ ᱴᱩᱠᱲᱟᱹ ᱠᱟᱛᱮ ᱮ ᱢᱤᱫ ᱴᱷᱮᱡ ᱡᱩᱲᱟᱣ ᱠᱟᱜ ᱥᱮ ᱵᱷᱤᱰᱤᱭᱳ ᱴᱟᱠᱲᱟ ᱴᱩᱠᱲᱟᱹ ᱠᱟᱛᱮ ᱵᱮᱱᱟᱣ ᱠᱟᱜ, ᱩᱱᱤ ᱫᱚᱭ ᱦᱩᱭᱩᱜ ᱠᱟᱱᱟ ᱚᱡᱤᱛ ᱴᱩᱰᱩ, ᱟᱨ ᱩᱱᱤ ᱜᱮ ᱱᱚᱣᱟ ᱵᱷᱤᱰᱤᱭᱳ ᱫᱚᱭ ᱮᱰᱤᱴ ᱠᱟᱫᱟ᱾ ᱴᱷᱤᱠ ᱜᱮᱭᱟ ᱜᱟᱛᱮ ᱠᱚ, ᱦᱚᱸᱜᱼᱚᱭ ᱵᱚᱱ ᱴᱤᱨᱟᱹᱢ ᱪᱮᱬᱮ ᱵᱚᱱ ᱧᱮᱞ ᱠᱮᱫᱟ, ᱟᱨ ᱱᱚᱣᱟ ᱫᱚ ᱥᱟᱱᱛᱟᱞᱤ ᱟᱹᱨᱥᱤ ᱤᱭᱩᱴᱩᱵᱽ ᱪᱮᱱᱮᱞ ᱨᱮ ᱦᱤᱡᱩᱜᱼᱟ, ᱚᱱᱟ ᱥᱟᱵᱥᱠᱨᱟᱭᱤᱵ ᱠᱟᱛᱟ ᱵᱚᱱ ᱯᱮ, ᱟᱨ ᱥᱟᱶᱛᱮ ᱱᱚᱣᱟ ᱥᱟᱱᱛᱟᱞᱤ ᱞᱟᱭᱤᱵᱷ 24 ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱴᱷᱤᱠ ᱜᱮᱭᱟ ᱜᱟᱛᱮ ᱠᱚ, ᱥᱟᱱᱟᱢ ᱠᱚ ᱡᱚᱦᱟᱨ᱾